ᱡᱷᱟᱲᱜᱨᱟᱢ ᱡᱮᱞᱟ ᱨᱮᱭᱟᱜ ᱜᱳᱯᱤᱵᱚᱞᱞᱚᱵᱷᱯᱩᱨ ᱣᱟᱨᱰ ᱵᱞᱚᱠ ᱪᱷᱟᱛᱱᱟᱥᱳᱞ ᱟᱹᱛᱩ ᱨᱮ ᱱᱚᱜᱼᱚᱭ ᱟᱞᱮ ᱞᱮ ᱫᱩᱲᱩᱵ ᱟᱠᱟᱱᱟ᱾ ᱟᱨ ᱱᱚᱰᱮ ᱱᱩᱭ ᱵᱤᱨᱮᱱ ᱢᱟᱱᱰᱤᱭᱟᱜ ᱱᱮᱛᱨᱤᱛᱛᱚ ᱛᱮ 30 ᱡᱚᱱ ᱦᱚᱲ ᱟᱹᱫᱤᱵᱟᱹᱥᱤ ᱥᱮᱸᱜᱮᱞ ᱚᱵᱷᱤᱡᱟᱱ ᱨᱮᱠᱚ ᱥᱮᱞᱮᱫ ᱮᱱᱟ᱾ ᱱᱩᱠᱩᱣᱟᱜ ᱩᱭᱦᱟᱹᱨ ᱫᱚ ᱱᱤᱭᱟᱹ ᱡᱮ ᱟᱞᱮ ᱢᱟᱨᱮ ᱰᱟᱦᱟᱨ, ᱢᱟᱨᱮ ᱩᱭᱦᱟᱹᱨ ᱨᱮᱞᱮ ᱛᱟᱦᱮᱸ ᱠᱟᱱᱟ᱾ ᱛᱮᱦᱮᱧ ᱱᱚᱣᱟ ᱟᱞᱮ ᱞᱮ ᱩᱭᱦᱟᱹᱨ ᱧᱟᱢ ᱠᱮᱜᱼᱟ, ᱵᱤᱪᱟᱹᱨ ᱧᱟᱢ ᱠᱮᱜᱼᱟ, ᱟᱨ ᱯᱩᱨᱟᱹ ᱥᱳᱥᱟᱞ ᱢᱤᱰᱤᱭᱟ ᱛᱮᱦᱚᱸ ᱞᱮ ᱵᱟᱰᱟᱭ ᱛᱤᱭᱳᱜ ᱠᱟᱜᱼᱟ, ᱥᱟᱞᱠᱷᱟᱱ ᱢᱩᱨᱢᱩᱣᱟᱜ ᱠᱟᱹᱢᱤ ᱦᱚᱸᱞᱮ ᱵᱟᱰᱟᱭ ᱛᱤᱭᱳᱜ ᱫᱟᱲᱮ ᱠᱟᱜᱼᱟ᱾ ᱱᱚᱣᱟ ᱚᱱᱩᱵᱷᱚᱵ ᱠᱮᱫ ᱛᱮ ᱛᱮᱦᱮᱧ ᱱᱩᱠᱩ ᱥᱮᱸᱜᱮᱞ ᱚᱵᱷᱤᱡᱟᱱ ᱥᱟᱞᱟᱜ ᱠᱚ ᱥᱟᱢᱤᱞ ᱮᱱᱟ᱾ ᱟᱨ ᱵᱤᱨᱮᱱ ᱵᱟᱹᱵᱩᱣᱟᱜ ᱠᱟᱛᱷᱟ ᱵᱚ ᱟᱸᱡᱚᱢ ᱠᱮᱫ ᱜᱮᱭᱟ ᱡᱮ ᱮᱠᱢᱟᱛᱨᱚ ᱟᱹᱫᱤᱵᱟᱹᱥᱤ ᱡᱩᱫᱤ ᱠᱚ ᱵᱟᱧᱪᱟᱜᱼᱟ, ᱛᱟᱦᱚᱞᱮ ᱠᱷᱟᱱ ᱥᱟᱞᱠᱷᱟᱱ ᱢᱩᱨᱢᱩ ᱟᱨ ᱟᱹᱫᱤᱵᱟᱹᱥᱤ ᱥᱮᱸᱜᱮᱞ ᱚᱵᱷᱤᱡᱟᱱ ᱛᱮᱜᱮ ᱠᱚ ᱵᱟᱧᱪᱟᱣ ᱫᱟᱲᱮᱭᱟᱜᱼᱟ᱾ ᱟᱫᱚ ᱱᱚᱣᱟ ᱟᱞᱮ ᱯᱟᱦᱴᱟ ᱥᱮᱫ ᱠᱷᱚᱱᱟᱜ, ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱᱟᱜ, ᱥᱮᱸᱜᱮᱞ ᱥᱟᱨᱱᱟ ᱫᱷᱚᱨᱚᱢ ᱢᱟᱱᱰᱣᱟ ᱯᱟᱦᱴᱟ ᱥᱮᱫ ᱠᱷᱚᱱᱟᱜ, ᱟᱨ ᱱᱩᱭ ᱵᱷᱟᱨᱚᱛ ᱫᱤᱥᱚᱢ ᱨᱮ ᱡᱟᱦᱟᱸᱭ ᱵᱤᱪᱟᱹᱨᱮ ᱮᱢᱮᱫ ᱛᱟᱵᱚᱱ ᱡᱤᱣᱮᱫ ᱵᱚᱸᱜᱟ ᱥᱟᱞᱠᱷᱟᱱ ᱢᱩᱨᱢᱩᱣᱟᱜ ᱱᱮᱛᱨᱤᱛᱛᱚ ᱛᱮ ᱱᱚᱣᱟ ᱟᱞᱮ ᱞᱮ ᱟᱛᱟᱝ ᱫᱟᱨᱟᱢ ᱠᱮᱫ ᱠᱚᱣᱟ᱾ ᱟᱨ ᱱᱩᱠᱩ ᱯᱩᱨᱟᱹ ᱢᱤᱫ ᱛᱮ ᱥᱮᱸᱜᱮᱞ ᱚᱵᱷᱤᱡᱟᱱ ᱟᱨᱚ ᱡᱟᱛᱮ ᱠᱮᱴᱮᱡᱚᱜ ᱢᱟ, ᱢᱚᱡᱽᱵᱩᱛᱚᱜ ᱢᱟ, ᱚᱱᱟ ᱞᱟᱹᱜᱤᱫ ᱛᱮ ᱱᱩᱠᱩ ᱞᱮ ᱟᱛᱟᱝ ᱫᱟᱨᱟᱢ ᱠᱟᱛᱮ ᱱᱚᱣᱟ ᱥᱚᱝᱜᱚᱴᱷᱚᱱ ᱥᱟᱞᱟᱜ ᱞᱮ ᱢᱮᱥᱟ ᱠᱮᱫ ᱠᱚᱣᱟ᱾ ᱟᱞᱮᱭᱟᱜ ᱢᱮᱱ ᱫᱚ ᱱᱤᱭᱟᱹ ᱡᱮ ᱵᱷᱟᱨᱚᱛ ᱫᱤᱥᱚᱢ ᱨᱮ ᱡᱟᱦᱟᱸ ᱱᱚᱜᱼᱚᱭ ᱥᱟᱞᱠᱷᱟᱱ ᱢᱩᱨᱢᱩ ᱢᱤᱫᱴᱮᱱ ᱵᱤᱪᱟᱹᱨ ᱫᱤᱱᱟᱹᱢ ᱦᱤᱞᱳᱜ ᱜᱮᱭ ᱦᱟᱹᱴᱤᱧᱮᱜᱼᱟ, ᱤᱭᱩᱴᱩᱵᱽ, ᱥᱳᱥᱟᱞ ᱢᱤᱰᱤᱭᱟ ᱢᱟᱫᱽᱫᱷᱚᱢ ᱛᱮ ᱟᱵᱚ ᱵᱚ ᱵᱟᱰᱟᱭ ᱫᱟᱲᱮᱭᱟᱜ ᱠᱟᱱᱟ, ᱡᱟᱦᱟᱸ ᱫᱚ ᱥᱚᱢᱟᱡᱽ ᱨᱮ ᱥᱩᱫᱷᱟᱹᱨᱚᱜ ᱨᱮᱭᱟᱜ ᱫᱚᱨᱠᱟᱨ ᱢᱮᱱᱟᱜᱼᱟ᱾ ᱢᱟᱱᱮ ᱱᱚᱜᱼᱚᱭ ᱡᱮ ᱥᱚᱢᱟᱡᱽ ᱨᱮ ᱨᱩᱢᱩᱜ ᱵᱩᱞᱩᱜ, ᱰᱟᱹᱱ ᱰᱟᱸᱰᱚᱢ, ᱦᱤᱝᱥᱟᱹ, ᱵᱷᱳᱴ ᱠᱤᱨᱤᱧ ᱟᱹᱠᱷᱨᱤᱧ, ᱛᱤᱨᱞᱟᱹ ᱵᱤᱨᱳᱫᱷᱤ ᱢᱟᱱᱚᱥᱤᱠᱚᱛᱟ ᱡᱟᱦᱟᱸ ᱢᱮᱱᱟᱜᱼᱟ, ᱚᱱᱟ ᱫᱚ ᱵᱚᱫᱚᱞ ᱛᱮᱜᱮ ᱞᱟᱜᱟᱜᱼᱟ᱾ ᱟᱵᱚᱣᱟᱜ ᱥᱚᱢᱟᱡᱽ ᱨᱮ ᱢᱮᱱᱟᱜᱼᱟ ᱱᱚᱜᱼᱚᱭ ᱡᱮ ᱵᱟᱯᱞᱟ ᱵᱤᱦᱟᱹ ᱪᱷᱩᱛ ᱪᱷᱟᱹᱴᱭᱟᱹᱨ ᱨᱮ ᱡᱟᱦᱟᱸ ᱫᱚ ᱦᱟᱺᱰᱤ ᱠᱚ ᱵᱮᱵᱚᱦᱟᱨᱟ, ᱡᱚᱛᱚ ᱡᱟᱭᱜᱟ ᱨᱮᱜᱮ ᱦᱟᱺᱰᱤ ᱢᱮᱱᱟᱜᱼᱟ, ᱢᱮᱱᱠᱷᱟᱱ ᱱᱚᱣᱟ ᱫᱚ ᱱᱮᱥᱟ ᱠᱟᱱᱟ᱾ ᱱᱮᱥᱟ ᱫᱚ ᱦᱚᱲᱢᱚᱭ ᱟᱡᱟᱨᱮ ᱥᱤᱨᱡᱟᱹᱣᱟ, ᱵᱩᱞᱟᱭᱮ, ᱟᱨ ᱫᱤᱱ ᱫᱤᱱ ᱛᱮ ᱟᱢᱮ ᱜᱚᱡ ᱢᱮᱭᱟᱭᱮ᱾ ᱱᱚᱣᱟ ᱫᱚ ᱥᱚᱢᱟᱡᱽ ᱨᱮ ᱵᱟᱝ ᱫᱚᱦᱚ ᱠᱟᱛᱮ, ᱚᱠᱚᱭ ᱵᱮᱠᱛᱤᱜᱚᱛᱚ ᱵᱷᱟᱵᱽ ᱠᱚ ᱧᱩᱭᱟᱠᱚ ᱵᱟᱠᱚ ᱧᱩᱭᱟ, ᱚᱱᱟ ᱫᱚ ᱵᱟᱵᱚ ᱧᱮᱞ ᱠᱚᱣᱟ, ᱢᱮᱱᱠᱷᱟᱱ ᱥᱚᱢᱟᱡᱽ ᱠᱷᱚᱱᱟᱜ ᱡᱩᱫᱤ ᱵᱚ ᱥᱟᱦᱟᱭᱟ, ᱛᱟᱦᱚᱞᱮ ᱥᱚᱢᱟᱡᱽ ᱨᱮᱭᱟᱜ ᱵᱚᱫᱚᱞ ᱦᱤᱡᱩᱜᱼᱟ᱾ ᱟᱨ ᱱᱚᱣᱟ ᱵᱚᱫᱚᱞ ᱦᱮᱡ ᱠᱟᱛᱮ ᱜᱮ ᱟᱵᱚ ᱥᱚᱢᱟᱡᱽ ᱵᱚ ᱞᱟᱦᱟ ᱥᱮᱫ ᱵᱚ ᱤᱫᱤ ᱫᱟᱲᱮᱭᱟᱜᱼᱟ᱾ ᱥᱚᱢᱟᱡᱽ ᱨᱮ ᱡᱟᱦᱟᱸᱭ ᱠᱚ ᱟᱹᱪᱩ ᱪᱟᱞᱟᱣᱮᱜᱼᱟ, ᱡᱟᱦᱟᱸᱭ ᱢᱟᱹᱡᱷᱤ ᱠᱚ ᱢᱮᱱᱟᱜ ᱠᱚ ᱛᱟᱵᱚᱱᱟ, ᱱᱩᱠᱩ ᱡᱟᱦᱟᱸ ᱥᱚᱢᱟᱡᱽ ᱨᱮ ᱟᱹᱨᱤ ᱞᱮᱠᱟ ᱛᱮᱭᱟᱜ ᱡᱤᱢᱟᱹ ᱛᱟᱦᱮᱸ ᱠᱟᱱ ᱛᱟᱠᱚᱣᱟ, ᱩᱱᱠᱩ ᱚᱱᱟ ᱞᱮᱠᱟᱛᱮ ᱵᱟᱠᱚ ᱠᱟᱹᱢᱤ ᱠᱟᱱᱟ᱾ ᱟᱨ ᱚᱱᱟ ᱞᱮᱠᱟ ᱛᱮᱜᱮ ᱥᱟᱞᱠᱷᱟᱱ ᱢᱩᱨᱢᱩ ᱢᱮᱱ ᱠᱟᱜᱼᱟ, ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ᱾ ᱪᱮᱫᱟᱜ? ᱩᱱᱠᱩ ᱥᱚᱢᱟᱡᱽ ᱨᱮ ᱢᱤᱫ ᱫᱤᱱ ᱦᱚᱸ ᱡᱟᱹᱛᱤ ᱫᱷᱚᱨᱚᱢ ᱦᱟᱥᱟ ᱵᱟᱧᱪᱟᱣ ᱞᱟᱹᱜᱤᱫ ᱵᱟᱠᱚ ᱫᱩᱲᱩᱵ ᱯᱟᱱᱛᱮ ᱟᱠᱟᱱᱟ᱾ ᱟᱵᱚ ᱡᱟᱹᱛᱤ ᱡᱩᱲᱩ ᱠᱚ ᱨᱮᱡ ᱮᱫ ᱵᱚᱱᱟ, ᱚᱱᱟ ᱤᱫᱤ ᱠᱟᱛᱮ ᱦᱚᱸ ᱵᱟᱠᱚ ᱫᱩᱲᱩᱵ ᱯᱟᱱᱛᱮ ᱟᱠᱟᱱᱟ᱾ ᱪᱟᱹᱠᱨᱤ ᱠᱚ ᱨᱮᱡ ᱮᱫ ᱵᱚᱱᱟ, ᱚᱱᱟ ᱦᱚᱸ ᱤᱫᱤ ᱠᱟᱛᱮ ᱦᱚᱸ ᱵᱟᱠᱚ ᱫᱩᱲᱩᱵ ᱯᱟᱱᱛᱮ ᱠᱟᱱᱟ᱾ ᱢᱟᱱᱮ ᱴᱳᱴᱟᱞᱤ ᱡᱟᱦᱟᱸ ᱟᱹᱛᱩ ᱨᱮ ᱡᱩᱫᱤ ᱫᱩᱲᱩᱵ ᱨᱮᱭᱟᱜ ᱞᱟᱹᱠᱛᱤ ᱠᱟᱱᱟ ᱢᱟᱹᱡᱷᱤᱭᱟᱜ ᱱᱮᱛᱨᱤᱛᱵ ᱛᱮ, ᱱᱚᱣᱟ ᱵᱟᱭ ᱦᱩᱭᱩᱜ ᱠᱟᱱᱟ᱾ ᱟᱫᱚ ᱱᱩᱠᱩ ᱦᱚᱸ ᱚᱱᱟ ᱠᱚ ᱵᱤᱪᱟᱹᱨ ᱠᱮᱫᱟ, ᱥᱟᱹᱨᱤ ᱜᱮᱛᱚ ᱵᱟᱭ ᱦᱩᱭᱩᱜ ᱠᱟᱱᱟ, ᱵᱟᱥᱛᱚᱵ ᱯᱷᱤᱞᱰ ᱨᱮᱠᱚ ᱧᱮᱞᱮᱫᱼᱟ ᱵᱟᱝ ᱦᱩᱭᱩᱜ ᱠᱟᱱᱟ᱾ ᱛᱮᱦᱮᱧ ᱥᱟᱞᱠᱷᱟᱱ ᱢᱩᱨᱢᱩ ᱢᱮᱱᱫᱟ ᱱᱩᱠᱩ ᱵᱤᱪᱟᱹᱨ ᱠᱟᱛᱮ ᱚᱸᱰᱮ ᱵᱮᱥ ᱜᱤᱫᱽᱨᱟᱹ, ᱢᱟᱱᱮ ᱥᱤᱠᱠᱷᱤᱛᱚ ᱜᱤᱫᱽᱨᱟᱹ, ᱥᱟᱢᱟᱡᱤᱠ, ᱫᱷᱟᱨᱢᱤᱠ ᱟᱨ ᱨᱟᱡᱽᱱᱳᱭᱛᱤᱠ ᱜᱮᱭᱟᱱ ᱦᱮᱱᱟᱜ ᱛᱟᱭᱟ, ᱵᱤᱪᱟᱹᱨ ᱦᱮᱱᱟᱜ ᱛᱟᱭᱟ, ᱚᱱᱠᱟᱱ ᱦᱚᱲ ᱡᱩᱫᱤ ᱚᱱᱟ ᱡᱟᱭᱜᱟ ᱨᱮᱵᱚ ᱫᱩᱲᱩᱵ ᱠᱚᱣᱟ, ᱛᱟᱦᱚᱞᱮ ᱥᱚᱢᱟᱡᱽ ᱵᱮᱥ ᱡᱟᱭᱜᱟ ᱨᱮᱵᱚ ᱤᱫᱤ ᱫᱟᱲᱮᱭᱟᱜᱼᱟ᱾ ᱟᱫᱚ ᱚᱱᱟ ᱞᱮᱠᱟᱛᱮ ᱱᱩᱠᱩ ᱱᱚᱜᱼᱚ ᱱᱟ ᱠᱚ ᱵᱤᱪᱟᱹᱨ ᱠᱚ ᱟᱯᱱᱟᱨ ᱠᱮᱫᱟ ᱟᱨ ᱛᱮᱦᱮᱧ ᱚᱱᱟ ᱦᱚᱛᱮᱡ ᱛᱮᱜᱮ ᱥᱟᱞᱠᱷᱟᱱ ᱢᱩᱨᱢᱩᱣᱟᱜ ᱱᱮᱛᱨᱤᱛᱵ ᱛᱮ ᱱᱩᱠᱩ ᱞᱮ ᱟᱛᱟᱝ ᱫᱟᱨᱟᱢ ᱠᱮᱫ ᱠᱚᱣᱟ᱾ ᱟᱫᱚ ᱟᱞᱮ ᱯᱟᱦᱴᱟ ᱥᱮᱫ ᱠᱷᱚᱱᱟᱜ, ᱵᱤᱨᱮᱱ ᱢᱟᱱᱰᱤ ᱯᱟᱦᱴᱟ ᱥᱮᱫ ᱠᱷᱚᱱᱟᱜ ᱡᱟᱦᱟᱸ ᱛᱤᱱᱟᱹᱜ ᱠᱚ ᱥᱮᱞᱮᱫ ᱞᱮᱱᱟ, ᱥᱟᱱᱟᱢ ᱠᱚ ᱟᱞᱮ ᱯᱟᱦᱴᱟ ᱠᱷᱚᱱᱟᱜ ᱟᱹᱰᱤ ᱟᱹᱰᱤ ᱜᱩᱱᱢᱟᱱ ᱥᱟᱨᱦᱟᱣ ᱟᱨ ᱡᱚᱦᱟᱨ ᱞᱮ ᱪᱟᱞ ᱟᱠᱚ ᱠᱟᱱᱟ ᱟᱨ ᱞᱮ ᱟᱛᱟᱝ ᱫᱟᱨᱟᱢᱮᱫ ᱠᱚᱣᱟ᱾ ᱡᱚᱦᱟᱨ᱾